ᱡᱚᱦᱟᱨ ᱜᱮ ᱜᱟᱛᱮ ᱠᱚ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱱᱚᱣᱟᱧ ᱟᱸᱡᱚᱢ ᱦᱚᱪᱚ ᱠᱮᱫ ᱵᱚᱱ, ᱱᱚᱣᱟ ᱥᱮᱨᱮᱧ ᱫᱚ ᱱᱟᱦᱟᱜ ᱤᱧ ᱫᱚ ᱯᱮᱲᱟ ᱢᱟᱠᱚ ᱥᱮᱨᱮᱧ ᱤᱧ ᱵᱮᱱᱟᱣ ᱠᱮᱫᱟ, ᱴᱷᱤᱠ ᱜᱮᱭᱟ᱾ ᱟᱨ ᱱᱤᱭᱟᱹ ᱥᱮᱨᱮᱧ ᱢᱟᱯᱮ ᱵᱟᱰᱟᱭᱮᱫ ᱠᱟᱱ ᱜᱮᱭᱟ, ᱫᱤᱱᱟᱡᱽᱯᱩᱨ ᱥᱮᱨᱮᱧ ᱠᱟᱱᱟ, ᱴᱷᱤᱠ ᱜᱮᱭᱟ᱾ ᱛᱮᱦᱮᱧᱟᱜ ᱵᱷᱤᱰᱤᱭᱳ ᱨᱮᱫᱚ ᱫᱤᱱᱟᱡᱽᱯᱩᱨ ᱥᱮᱨᱮᱧ ᱜᱮ᱾ ᱡᱟᱦᱟᱸᱭ ᱜᱟᱛᱮ ᱠᱚ ᱫᱤᱱᱟᱡᱽᱯᱩᱨ ᱥᱮᱨᱮᱧ ᱵᱟᱱᱟᱢ ᱡᱚᱠᱷᱮᱡ ᱠᱟᱹᱴᱩᱵ ᱦᱟᱲᱟᱜ ᱯᱟᱴᱟᱜᱚᱜ ᱠᱟᱱ ᱛᱟᱯᱮᱭᱟ, ᱥᱯᱤᱰ ᱛᱮ ᱵᱟᱝ ᱪᱟᱞᱟᱜ ᱠᱟᱱ ᱛᱟᱯᱮᱭᱟ, ᱴᱷᱤᱠ ᱜᱮᱭᱟ, ᱩᱱᱠᱩ ᱠᱚ ᱞᱟᱹᱜᱤᱫ ᱠᱟᱱᱟ᱾ ᱟᱨ ᱱᱤᱭᱟᱹ ᱵᱷᱤᱰᱤᱭᱳ ᱯᱮ ᱧᱮᱞ ᱞᱮᱠᱷᱟᱡ ᱡᱟᱹᱱᱤᱡ ᱠᱟᱹᱴᱩᱵ ᱵᱟᱝ ᱦᱟᱲᱟᱜ ᱯᱟᱴᱟᱜᱚᱜ ᱛᱟᱯᱮᱭᱟ ᱟᱨ ᱥᱯᱤᱰ ᱛᱮᱦᱚᱸ ᱯᱮ ᱵᱟᱱᱟᱢ ᱫᱟᱲᱮᱭᱟᱜᱼᱟ, ᱴᱷᱤᱠ ᱜᱮᱭᱟ᱾ ᱱᱤᱭᱟᱹ ᱠᱚ ᱢᱮᱱ ᱠᱟᱛᱮ ᱜᱮ, ᱟᱨ ᱵᱷᱤᱰᱤᱭᱳ ᱡᱩᱫᱤ ᱱᱟᱣᱟ ᱜᱮᱯᱮ ᱧᱮᱞᱮᱫ ᱠᱟᱱ ᱠᱷᱟᱡ, ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱡ ᱦᱚᱸ ᱞᱟᱭᱤᱠ ᱛᱚᱨᱟᱭ ᱯᱮ, ᱟᱨ ᱥᱟᱶᱛᱮ ᱟᱯᱮ ᱠᱚᱨᱮᱱ ᱜᱟᱛᱮ ᱠᱚ ᱴᱷᱮᱱ ᱦᱚᱸ ᱥᱮᱭᱟᱨ ᱯᱮ, ᱟᱨ ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ, ᱡᱟᱦᱟᱱᱟᱜ ᱠᱚ ᱞᱟᱹᱭ ᱛᱮᱭᱟᱜ ᱛᱟᱦᱮᱱ ᱠᱷᱟᱡ᱾ ᱱᱤᱭᱟᱹ ᱠᱚ ᱢᱮᱱ ᱠᱟᱛᱮ ᱜᱮ ᱫᱮᱞᱟ ᱛᱚᱵᱮ ᱧᱮᱞ ᱪᱮᱫ ᱦᱚᱪᱚᱭᱮᱫ ᱵᱚᱱᱟᱹᱧ, ᱴᱷᱤᱠ ᱜᱮᱭᱟ᱾ ᱟᱹᱰᱤ ᱟᱭᱢᱟ ᱫᱤᱱᱟᱡᱽᱯᱩᱨ ᱥᱮᱨᱮᱧ ᱨᱮᱜᱮ ᱧᱮᱞ ᱯᱮ, ᱱᱤᱭᱟᱹ ᱠᱷᱚᱡ ᱥᱴᱟᱨᱴᱚᱜᱼᱟ ᱚᱱᱠᱟ, ᱴᱷᱤᱠ ᱜᱮᱭᱟ᱾ ᱱᱤᱭᱟᱹ ᱥᱮᱨᱮᱧ ᱨᱮᱦᱚᱸ ᱱᱤᱝᱠᱟ ᱜᱮ ᱧᱮᱞ ᱯᱮ, ᱱᱤᱭᱟᱹ ᱵᱩᱰᱷᱟᱹ ᱠᱟᱹᱴᱩᱵ ᱠᱷᱚᱡ ᱩᱫᱩᱜ ᱠᱟᱹᱴᱩᱵ, ᱴᱷᱤᱠ ᱜᱮᱭᱟ᱾ ᱱᱚᱣᱟ ᱩᱫᱩᱜ ᱠᱟᱹᱴᱩᱵ ᱡᱟᱭᱜᱟ ᱨᱮ ᱵᱩᱰᱷᱟᱹ ᱠᱟᱹᱴᱩᱵ ᱦᱤᱡᱩᱜᱼᱟ, ᱟᱨ ᱚᱱᱟ ᱞᱟᱦᱟ ᱨᱮᱭᱟᱜ ᱨᱮ ᱩᱫᱩᱜ ᱠᱟᱹᱴᱩᱵ, ᱴᱷᱤᱠ ᱜᱮᱭᱟ᱾ ᱟᱨ ᱱᱤᱭᱟᱹ ᱛᱟᱞᱟ ᱨᱮᱭᱟᱜ ᱠᱟᱹᱴᱩᱵ ᱫᱚ ᱱᱟᱦᱟᱜ ᱪᱮᱛᱟᱱ ᱧᱚᱜᱼᱟ, ᱠᱩᱴᱩᱝᱚᱜᱼᱟ, ᱴᱷᱤᱠ ᱜᱮᱭᱟ᱾ ᱟᱨ ᱱᱚᱸᱰᱮ ᱫᱚ ᱱᱤᱝᱠᱟ ᱟᱛᱟᱜᱼᱟ, ᱴᱷᱤᱠ ᱜᱮᱭᱟ᱾ ᱱᱚᱝᱠᱟ ᱟᱛᱟ ᱠᱟᱛᱮ ᱱᱚᱜᱼᱚᱭ ᱠᱩᱴᱩᱝ ᱠᱟᱱ ᱠᱟᱹᱴᱩᱵ, ᱛᱟᱞᱟ ᱨᱮᱭᱟᱜ ᱠᱟᱹᱴᱩᱵ, ᱴᱷᱤᱠ ᱜᱮᱭᱟ, ᱱᱚᱜᱼᱚᱭ ᱚᱛᱟ ᱠᱟᱜ, ᱱᱚᱣᱟ ᱡᱚᱡᱚᱢ ᱟᱲᱮ ᱨᱮ ᱧᱩᱨᱦᱟᱹᱜᱼᱟ, ᱴᱷᱤᱠ ᱜᱮᱭᱟ᱾ ᱟᱨ ᱱᱚᱜᱼᱚᱭ ᱚᱛᱟ ᱞᱮ ᱚᱱᱟ ᱠᱟᱹᱴᱩᱵ ᱫᱚ ᱱᱚᱸᱰᱮ ᱪᱟᱞᱟᱜ ᱛᱤᱧᱟᱹ, ᱱᱤᱭᱟᱹ ᱢᱤᱫᱴᱮᱡ ᱵᱟᱛ ᱨᱮ, ᱴᱷᱤᱠ ᱜᱮᱭᱟ᱾ ᱟᱨ ᱱᱤᱭᱟᱹ ᱵᱩᱰᱷᱟᱹ ᱠᱟᱹᱴᱩᱵ ᱫᱚ ᱱᱚᱸᱰᱮ, ᱴᱷᱤᱠ ᱜᱮᱭᱟ᱾ ᱴᱷᱤᱠ ᱜᱮᱭᱟ, ᱱᱤᱝᱠᱟ ᱚᱛᱟᱜᱼᱟ᱾ ᱱᱤᱭᱟᱹ ᱠᱚ ᱯᱮᱭᱟ ᱛᱮ, ᱱᱤᱭᱟᱹ ᱠᱩᱴᱩᱝ ᱜᱮ ᱛᱟᱦᱮᱱᱟ, ᱤᱱᱟᱹ ᱠᱷᱟᱡ ᱱᱤᱭᱟᱹ ᱠᱟᱹᱴᱩᱵ ᱱᱚᱸᱰᱮᱧ ᱯᱷᱮᱰ ᱫᱟᱲᱮᱭᱟᱜᱼᱟ, ᱚᱱᱠᱟ, ᱴᱷᱤᱠ ᱜᱮᱭᱟ᱾ ᱱᱤᱝᱠᱟᱧ ᱯᱷᱮᱰ ᱠᱮᱫᱟ, ᱱᱤᱭᱟᱹ ᱩᱫᱩᱜ ᱠᱟᱹᱴᱩᱵ, ᱛᱚᱠᱷᱚᱱ ᱫᱚ ᱟᱵᱟᱨ ᱱᱤᱭᱟᱹ ᱛᱟᱞᱟ ᱨᱮᱭᱟᱜ ᱠᱟᱹᱴᱩᱵ ᱠᱩᱴᱩᱝ ᱮᱱ ᱛᱤᱧᱟᱹ᱾ ᱱᱚᱸᱰᱮ ᱫᱚ ᱱᱚᱝᱠᱟᱧ ᱡᱳᱨᱮᱭᱟ, ᱴᱷᱤᱠ ᱜᱮᱭᱟ, ᱡᱟᱹᱱᱤᱡ ᱵᱚᱱ ᱵᱩᱡᱷᱟᱹᱣ ᱧᱟᱢ ᱠᱮᱫᱟ᱾ ᱟᱨ ᱫᱤᱱᱟᱡᱽᱯᱩᱨ ᱥᱮᱨᱮᱧ ᱠᱟᱱᱟ, ᱟᱨ ᱱᱤᱭᱟᱹ ᱞᱟᱦᱟᱨᱮ ᱫᱤᱱᱟᱡᱽᱯᱩᱨ ᱥᱮᱨᱮᱧ ᱨᱮᱭᱟᱜ ᱴᱤᱭᱩᱴᱳᱨᱤᱭᱟᱞ ᱵᱷᱤᱰᱤᱭᱳᱧ ᱮᱢ ᱠᱟᱫᱟᱹᱧ, ᱴᱷᱤᱠ ᱜᱮᱭᱟ, ᱚᱱᱟ ᱧᱮᱞ ᱛᱟᱵᱚᱱ ᱯᱮ, ᱴᱷᱤᱠ ᱜᱮᱭᱟ᱾ ᱟᱨ ᱠᱟᱹᱴᱩᱵ ᱵᱟᱯᱮ ᱪᱟᱞᱟᱣ ᱫᱟᱲᱮᱭᱟᱜ ᱠᱟᱱᱟ, ᱚᱱᱟ ᱞᱟᱹᱜᱤᱫ ᱛᱮ ᱱᱤᱭᱟᱹ ᱵᱷᱤᱰᱤᱭᱳᱧ ᱵᱮᱱᱟᱣ ᱠᱮᱫᱟᱹᱧ, ᱴᱷᱤᱠ ᱜᱮᱭᱟ᱾ ᱟᱨ ᱟᱥᱟᱭᱮᱫᱟᱹᱧ ᱱᱤᱭᱟᱹ ᱵᱷᱤᱰᱤᱭᱳ ᱧᱮᱞ ᱠᱟᱛᱮ ᱡᱟᱹᱱᱤᱡ ᱟᱯᱮᱭᱟᱜ ᱠᱟᱹᱴᱩᱵ ᱦᱚᱸ ᱥᱯᱤᱰ ᱛᱮ ᱪᱟᱞᱟᱜᱼᱟ, ᱵᱟᱝ ᱦᱟᱲᱟᱜ ᱯᱟᱴᱟᱜᱚᱜ ᱛᱟᱯᱮᱭᱟ, ᱴᱷᱤᱠ ᱜᱮᱭᱟ᱾ ᱧᱮᱞ ᱯᱮ ᱱᱟᱦᱟᱜ, ᱛᱷᱚᱲᱟ ᱜᱟᱱ ᱵᱟᱱᱟᱢ ᱠᱟᱛᱮ ᱧᱮᱞ ᱦᱚᱪᱚᱭᱮᱫ ᱵᱚᱱᱟ᱾ ᱴᱷᱤᱠ ᱜᱮᱭᱟ ᱜᱟᱛᱮ ᱠᱚ, ᱦᱚᱸᱜᱼᱚ ᱱᱚᱝᱠᱟ ᱡᱟᱹᱱᱤᱡ ᱵᱚᱱ ᱵᱩᱡᱷᱟᱹᱣ ᱧᱟᱢ ᱠᱮᱫᱟ᱾ ᱟᱨ ᱵᱟᱯᱮ ᱵᱩᱡᱷᱟᱹᱣ ᱠᱷᱟᱡ ᱦᱟᱸᱜ ᱟᱨᱦᱚᱸ ᱮᱦᱚᱵ ᱠᱷᱚᱡ ᱵᱷᱤᱰᱤᱭᱳ ᱧᱮᱞ ᱛᱟᱵᱚᱱ ᱯᱮ ᱫᱷᱮᱭᱟᱱ ᱧᱚᱜ ᱟᱛᱮ᱾ ᱟᱥᱟᱭᱮᱫᱟᱹᱧ ᱡᱟᱹᱱᱤᱡ ᱯᱮ ᱵᱩᱡᱷᱟᱹᱣ ᱫᱟᱲᱮᱭᱟᱜᱼᱟ ᱟᱨ ᱯᱮ ᱪᱮᱫ ᱫᱟᱲᱮᱭᱟᱜᱼᱟ, ᱴᱷᱤᱠ ᱜᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱡᱚᱦᱟᱨ᱾